ᱥᱤᱨᱯᱟᱹ ᱠᱚ ᱟᱹᱜᱩ ᱩᱛᱟᱹᱨ ᱢᱟ᱾ ᱠᱟᱹᱴᱤᱡ ᱥᱟᱨᱦᱟᱣ ᱠᱤᱱᱟ ᱵᱚᱱ ᱟᱭᱳ ᱠᱟᱛᱮ ᱟᱨᱦᱚᱸ ᱱᱤᱭᱟᱹ ᱯᱚᱨᱮ ᱱᱩᱠᱩ ᱵᱚᱱ ᱧᱮᱞ ᱫᱟᱲᱮᱭᱟᱜᱼᱟ ᱯᱩᱨᱟᱹ ᱡᱷᱟᱠᱟᱥ ᱞᱩᱠ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ ᱟᱨ ᱟᱹᱛᱩ᱾ ᱟᱨ ᱱᱚᱣᱟ ᱠᱷᱚᱵᱚᱨ 2022, ᱱᱚᱣᱟ ᱫᱚ ᱟᱵᱚ ᱯᱷᱩᱨᱜᱟᱹᱞ ᱟᱹᱣᱨᱤ ᱧᱟᱢ ᱛᱚᱨᱟ ᱠᱷᱚᱱ ᱱᱚᱣᱟ ᱠᱚᱵᱚᱴ ᱢᱟᱱᱮ ᱥᱟᱨᱡᱚᱢ ᱵᱩᱨᱩ ᱯᱟᱛᱟ, ᱵᱟᱝ ᱫᱚ ᱟᱹᱫᱤᱵᱟᱹᱥᱤ ᱠᱷᱮᱨᱣᱟᱲ, ᱱᱚᱣᱟ ᱫᱚ ᱡᱚᱛᱚ ᱠᱷᱚᱱ ᱦᱚᱲ ᱵᱟᱝ ᱫᱚ ᱢᱟᱨᱮᱱᱟᱜ ᱠᱟᱱᱟ᱾ ᱱᱚᱣᱟ ᱥᱚᱝᱜᱚᱴᱷᱚᱱ ᱵᱟᱧᱪᱟᱣ ᱫᱚᱦᱚ ᱟᱠᱟᱱ ᱜᱮᱭᱟ, ᱛᱟᱦᱮᱱ ᱜᱮᱭᱟ, ᱮᱵᱷᱟᱨᱜᱨᱤᱱ ᱜᱮ᱾ ᱟᱹᱰᱤ ᱟᱹᱰᱤ ᱠᱚᱵᱚᱴ ᱠᱚᱲᱟ ᱠᱚ ᱥᱟᱨᱦᱟᱣ, ᱟᱵᱚ ᱠᱚ ᱡᱚᱛᱚ ᱦᱚᱲ ᱯᱟᱦᱴᱟ ᱠᱷᱚᱱ ᱟᱵᱚ ᱠᱚ ᱨᱟᱹᱥᱠᱟᱹ ᱠᱟᱱᱟ ᱵᱚᱱ, ᱱᱩᱱᱟᱹᱜ ᱥᱟᱺᱜᱤᱧ ᱥᱟᱺᱜᱤᱧ ᱠᱷᱚᱱ ᱵᱚᱱ ᱥᱮᱴᱮᱨ ᱟᱠᱟᱱᱟ᱾ ᱡᱚ ᱟᱹᱰᱤ ᱜᱚᱴᱟᱝ ᱥᱤᱨᱯᱟᱹ ᱨᱮ ᱫᱟᱣ ᱠᱤᱱ ᱧᱟᱢ ᱟᱠᱟᱫᱼᱟ, ᱵᱟ ᱥᱤᱨᱯᱟᱹ ᱠᱚ ᱟᱹᱜᱩ ᱩᱛᱟᱹᱨ ᱢᱟ᱾ ᱠᱟᱹᱴᱤᱡ ᱥᱟᱨᱦᱟᱣ ᱠᱤᱱᱟ ᱵᱚᱱ ᱟᱭᱳ ᱠᱟᱛᱮ ᱟᱨᱦᱚᱸ ᱱᱤᱭᱟᱹ ᱯᱚᱨᱮ ᱱᱩᱠᱩ ᱵᱚᱱ ᱧᱮᱞ ᱫᱟᱲᱮᱭᱟᱜᱼᱟ ᱯᱩᱨᱟᱹ ᱡᱷᱟᱠᱟᱥ ᱞᱩᱠ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ ᱟᱨ ᱟᱹᱛᱩ᱾ ᱟᱹᱞᱤᱧᱟᱜ ᱧᱩᱛᱩᱢ ᱫᱚ ᱡᱷᱤᱞᱤ ᱦᱮᱢᱵᱨᱚᱢ, ᱟᱹᱛᱩ ᱫᱚ ᱥᱟᱨᱥᱚᱱᱟ᱾ ᱛᱮᱦᱮᱧ ᱜᱮᱵᱤᱱ ᱦᱮᱡ ᱟᱠᱟᱱᱟ ᱥᱮ ᱯᱟᱹᱦᱤᱞ ᱦᱚᱸᱵᱤᱱ ᱦᱤᱡᱩᱜ ᱠᱟᱱ ᱛᱟᱦᱮᱸᱫ? ᱯᱟᱹᱦᱤᱞ ᱦᱚᱸᱞᱤᱧ ᱦᱤᱡᱩᱜ ᱠᱟᱱ ᱛᱟᱦᱮᱸᱫ᱾ ᱟᱨ ᱡᱚᱰᱤᱭᱟᱹ ᱨᱮᱫᱚ ᱯᱮᱲᱟ ᱚᱲᱟᱜ, ᱢᱟᱢᱚ ᱢᱟᱢᱤ, ᱫᱟᱹᱭ ᱛᱮᱧᱟᱝ ᱚᱲᱟᱜ ᱵᱤᱱ ᱦᱮᱡ ᱟᱠᱟᱱᱟ ᱥᱮ ᱚᱱᱠᱟ ᱡᱚᱴᱟᱣ ᱠᱚᱲᱟ ᱠᱩᱲᱤ ᱚᱲᱟᱜ? ᱡᱚᱴᱟᱣ ᱚᱲᱟᱜ ᱞᱤᱧ ᱦᱮᱡ ᱟᱠᱟᱱᱟ᱾ ᱟᱹᱰᱤ ᱟᱹᱰᱤ ᱥᱟᱨᱦᱟᱣ᱾ ᱛᱮᱦᱮᱧ ᱥᱟᱨᱚᱥᱠᱚᱬᱟ ᱵᱞᱚᱠ ᱠᱷᱚᱱ ᱠᱤᱱ ᱦᱮᱡ ᱟᱠᱟᱱᱟ, ᱡᱷᱤᱞᱤ ᱴᱩᱰᱩ, ᱟᱹᱛᱩ ᱥᱟᱨᱚᱥᱠᱚᱬᱟ᱾ ᱱᱚᱣᱟ ᱥᱤᱨᱯᱟᱹ ᱫᱚᱠᱤᱱ ᱪᱟᱞᱟ ᱟᱞᱮ ᱱᱚᱣᱟ ᱡᱚᱰᱤᱭᱟᱹ ᱨᱤᱱᱤᱡ ᱯᱩᱨᱩᱫᱷᱩᱞ ᱜᱚᱢᱠᱮ ᱨᱚᱜᱷᱩᱱᱟᱛᱷ ᱴᱩᱰᱩ ᱛᱟᱹᱠᱤᱱ᱾ ᱱᱚᱣᱟ ᱥᱤᱨᱯᱟᱹ ᱫᱚᱠᱤᱱ ᱟᱛᱟᱝᱟ ᱢᱟ ᱵᱤᱴᱤ, ᱵᱮᱥ ᱞᱩᱦᱩᱠ ᱨᱮᱱᱟᱜ ᱥᱤᱨᱯᱟᱹ ᱠᱤᱱ ᱟᱛᱟᱝᱟ᱾ ᱚᱠᱟ ᱞᱮᱠᱟᱱ ᱠᱟᱛᱷᱟ, ᱛᱤᱱᱟᱹᱜ ᱵᱮᱥ ᱞᱩᱦᱩᱠ, ᱵᱮᱥ ᱞᱩᱦᱩᱠ ᱠᱷᱟᱹᱛᱤᱨ ᱥᱤᱨᱯᱟᱹ᱾ ᱣᱟᱣ! ᱟᱹᱰᱤ ᱨᱟᱹᱥᱠᱟᱹ, ᱥᱟᱨᱦᱟᱣ ᱜᱮ᱾ ᱵᱮᱥ ᱞᱩᱦᱩᱠ, ᱡᱚᱛᱚᱣᱟᱜ ᱜᱮ ᱵᱮᱥ ᱦᱩᱭᱩᱜᱼᱟ᱾ ᱢᱚᱱᱮ ᱵᱮᱥ ᱠᱷᱟᱱ, ᱡᱤᱣᱤ ᱵᱮᱥ ᱠᱷᱟᱱ, ᱩᱭᱦᱟᱹᱨ ᱵᱮᱥ ᱠᱷᱟᱱ ᱫᱚ ᱞᱩᱦᱩᱠ ᱦᱚᱸ ᱵᱮᱥ ᱦᱩᱭᱩᱜᱼᱟ᱾ ᱟᱨ ᱱᱩᱠᱤᱱᱟᱜ ᱛᱟᱲᱟᱢ ᱰᱟᱦᱟᱨ ᱱᱚᱝᱠᱟ ᱜᱮ ᱮᱵᱷᱟᱨᱜᱨᱤᱱ ᱜᱮ ᱯᱩᱨᱟᱹ ᱡᱟᱭᱡᱩᱜᱽ ᱡᱤᱭᱟᱹᱲ ᱜᱮ ᱛᱟᱦᱮᱱ ᱢᱟ᱾ ᱤᱱᱟᱹᱜ ᱜᱮ ᱵᱤᱴᱤ, ᱤᱱᱟᱹᱜ ᱜᱮ ᱴᱟᱭᱤᱢ ᱫᱚ ᱵᱮᱥ᱾ ᱟᱹᱰᱤ ᱟᱹᱰᱤ ᱥᱟᱨᱦᱟᱣ᱾ ᱮ ᱵᱤᱴᱤ, ᱡᱟᱦᱟᱸ ᱛᱤᱥᱮᱢ ᱡᱟᱶᱟᱭ ᱞᱮᱱᱠᱷᱟᱱ ᱯᱟᱛᱟ ᱴᱟᱺᱰᱤ ᱫᱚᱢ ᱦᱤᱡᱩᱜᱼᱟ ᱪᱮ ᱵᱟᱝ? ᱱᱤᱦᱟᱹᱛ ᱦᱤᱡᱩᱜᱼᱟ᱾ ᱡᱟᱶᱟᱭ ᱥᱟᱞᱟᱜ ᱱᱤᱦᱟᱹᱛ ᱮᱢ ᱦᱤᱡᱩᱜᱼᱟ᱾ ᱥᱯᱮᱥᱟᱞ ᱠᱤᱨᱤ ᱠᱤᱨᱤ ᱨᱮᱢ ᱡᱤᱛᱠᱟᱹᱨᱚᱜᱼᱟ᱾ ᱱᱤᱦᱟᱹᱛ ᱜᱮ, ᱟᱪᱪᱷᱟ, ᱵᱟᱫᱷᱟ ᱛᱟᱦᱮᱸᱭᱮᱱᱟ᱾ ᱢᱟ, ᱴᱷᱤᱠ ᱜᱮᱭᱟ, ᱥᱟᱨᱦᱟᱣ᱾ ᱢᱟ, ᱟᱨᱦᱚᱸ ᱫᱟᱫᱟ ᱛᱟᱹᱠᱤᱱ ᱥᱟᱸᱜᱮ ᱜᱚᱰᱟ ᱨᱮ ᱴᱷᱟᱹᱠᱨᱩᱱ ᱠᱚᱲᱟ ᱠᱟᱱᱟᱭ ᱟᱨ ᱪᱟᱞ ᱠᱮᱜᱼᱟ ᱠᱤᱱ ᱠᱨᱤᱥᱱᱚ ᱴᱩᱰᱩ, ᱪᱚᱢᱚᱠ ᱪᱚᱰᱤ᱾ ᱢᱟ, ᱱᱤᱛᱚᱜ ᱟᱨ ᱢᱤᱫᱴᱟᱝ ᱵᱟᱢᱯᱟᱨ ᱯᱨᱟᱭᱤᱡᱽ ᱢᱮᱱᱟᱜᱼᱟ᱾ ᱧᱩᱛᱩᱢ ᱫᱚ? ᱟᱹᱛᱩ ᱫᱚ? ᱟᱹᱰᱤ ᱟᱹᱰᱤ ᱥᱟᱨᱦᱟᱣ᱾ ᱵᱮᱥ ᱞᱩᱦᱩᱠ ᱞᱟᱲᱠᱟ᱾ ᱦᱚᱲ ᱥᱚᱢᱟᱡᱽ ᱨᱮᱱᱟᱜ ᱥᱮᱱᱮ ᱜᱮ ᱥᱩᱥᱩᱱ, ᱠᱟᱡᱤ ᱜᱮ ᱫᱩᱨᱟᱹᱝ᱾ ᱱᱚᱣᱟ ᱞᱟᱲᱠᱟ ᱯᱟᱹᱴᱤ ᱮᱱᱮᱡ ᱨᱮᱠᱤᱱ ᱯᱮᱨᱮᱡ ᱟᱠᱟᱫᱼᱟ᱾ ᱫᱮᱞᱟ ᱵᱤᱴᱤ, ᱟᱹᱵᱤᱱ ᱱᱚᱣᱟ ᱥᱤᱨᱯᱟᱹ ᱤᱫᱤ ᱵᱤᱱ᱾ ᱱᱚᱣᱟ ᱥᱤᱨᱯᱟᱹ ᱫᱚᱠᱤᱱ ᱪᱟᱞᱟ ᱱᱚᱣᱟ ᱠᱚᱢᱤᱴᱤ ᱨᱤᱱᱤᱡ ᱮᱠᱴᱤᱵᱷ ᱢᱮᱢᱵᱟᱨ ᱠᱩᱢᱟᱨ ᱴᱩᱰᱩ᱾ ᱵᱟᱹᱠᱤ ᱛᱟᱦᱮᱸᱭᱮᱱᱟ ᱟᱨᱦᱚᱸ ᱠᱚᱲᱟ ᱠᱩᱲᱤ ᱠᱚ ᱮᱱᱮᱡ ᱪᱷᱩᱴᱟᱹᱣ ᱯᱮ᱾ ᱥᱤᱨᱯᱟᱹ ᱢᱮᱱᱟᱜ ᱜᱮᱭᱟ ᱱᱚᱛᱮ 12ᱴᱤ, 112 ᱠᱷᱚᱱᱟᱜ ᱯᱩᱱᱭᱟᱹ ᱥᱩᱢᱩᱝ ᱪᱟᱞᱟᱣ ᱟᱠᱟᱱᱟ᱾ ᱚᱱᱟ ᱥᱟᱶᱛᱮ ᱟᱨᱦᱚᱸ ᱥᱯᱮᱥᱟᱞ ᱛᱤᱨᱤ ᱡᱩᱨᱤ ᱵᱟᱹᱠᱤ ᱢᱮᱱᱟᱜ ᱜᱮᱭᱟ᱾ ᱜᱟᱵᱚᱡ ᱯᱟᱭᱟᱞ ᱫᱷᱩᱛᱤ ᱠᱚᱲᱟ, ᱜᱟᱵᱚᱡ ᱞᱟᱪᱟ ᱵᱟᱸᱫᱮ ᱠᱩᱲᱤ, ᱚᱱᱟ ᱥᱟᱶᱛᱮ ᱡᱤᱞᱤᱧ ᱵᱚᱦᱚᱜ ᱠᱩᱲᱤ ᱟᱨ ᱞᱟᱪᱟ ᱠᱚᱲᱟ᱾ ᱠᱟᱛᱩᱣᱟᱲ ᱵᱟᱵᱩ ᱠᱷᱟᱱᱤ ᱠᱷᱚᱱᱟᱜ ᱠᱤᱱᱟ ᱥᱮᱴᱮᱨ ᱦᱩᱭ ᱞᱮᱱᱟ᱾ ᱤᱱᱟᱹᱛᱮ ᱟᱹᱠᱤᱱ ᱟᱥᱤᱨᱵᱟᱫᱽ ᱠᱤᱱ ᱤᱫᱤ ᱜᱮᱭᱟ᱾ ᱟᱨ ᱱᱚᱝᱠᱟ ᱜᱮ ᱨᱟᱹᱥᱠᱟᱹ ᱨᱮᱠᱤᱱ ᱛᱟᱦᱮᱱ ᱢᱟ᱾ ᱟᱹᱠᱤᱱᱟᱜ ᱡᱤᱭᱚᱱ ᱰᱟᱦᱟᱨ, ᱛᱟᱲᱟᱢ ᱰᱟᱦᱟᱨ ᱱᱤᱥᱪᱤᱛ ᱵᱷᱟᱵᱽ ᱨᱮ ᱢᱚᱡᱽ ᱵᱷᱚᱨᱯᱩᱨ ᱛᱟᱦᱮᱱ ᱢᱟ, ᱨᱟᱹᱥᱠᱟᱹ ᱜᱮ ᱵᱟᱦᱟ ᱯᱷᱩᱴᱟᱹᱣ ᱟᱛᱮ ᱛᱟᱲᱟᱢ ᱰᱟᱦᱟᱨ ᱟᱹᱠᱤᱱᱟᱜ ᱛᱟᱦᱮᱱᱟ, ᱱᱚᱣᱟ ᱜᱮ ᱟᱸᱥ ᱛᱟᱦᱮᱱ ᱠᱟᱱᱟ᱾ ᱱᱚᱰᱮ ᱠᱷᱚᱱ ᱥᱯᱮᱥᱟᱞ ᱛᱤᱨᱤ ᱡᱩᱨᱤ ᱟᱨᱦᱚᱸ ᱥᱤᱨᱯᱟᱹ ᱠᱤᱱ ᱧᱟᱢ ᱟᱠᱟᱫᱼᱟ᱾ ᱟᱹᱠᱤᱱᱟᱜ ᱧᱩᱛᱩᱢ ᱵᱚᱱ ᱞᱟᱹᱭᱟ ᱟᱨ ᱟᱹᱠᱤᱱ ᱜᱮᱵᱚᱱ ᱞᱟᱹᱭ ᱦᱚᱪᱚ ᱠᱤᱱᱟ ᱟᱹᱛᱩ ᱛᱟᱹᱠᱤᱱ ᱚᱠᱟᱨᱮ ᱟᱨ ᱧᱩᱛᱩᱢ ᱛᱟᱹᱠᱤᱱ ᱫᱚ ᱪᱮᱫ, ᱚᱠᱟ ᱠᱷᱚᱱ ᱠᱤᱱ ᱵᱟᱯᱞᱟ ᱟᱠᱟᱱᱟ ᱟᱨ ᱟᱹᱠᱤᱱ ᱛᱮᱜᱮ ᱚᱱᱟ ᱫᱚᱠᱤᱱ ᱞᱟᱹᱭ ᱥᱚᱫᱚᱨᱟ᱾ ᱜᱚᱢᱠᱮ, ᱢᱟᱥᱮ ᱟᱹᱵᱤᱱᱟᱜ ᱧᱩᱛᱩᱢ ᱵᱤᱱ ᱞᱟᱹᱭᱟ᱾ ᱟᱹᱵᱤᱱᱟᱜ ᱱᱟᱹᱭᱦᱟᱹᱨ ᱫᱚ ᱜᱚᱢᱠᱮ ᱚᱠᱟᱨᱮ? ᱱᱚᱣᱟ ᱫᱚ ᱛᱤᱱᱟᱹᱜ ᱥᱮᱫᱟᱭ, ᱟᱹᱵᱤᱱᱟᱜ ᱫᱚ ᱞᱚᱵᱷ ᱢᱮᱨᱮᱡᱽ ᱥᱮ ᱟᱨᱮᱧᱡᱽ ᱢᱮᱨᱮᱡᱽ? ᱟᱹᱰᱤ ᱡᱚᱵᱚᱨᱫᱚᱥ᱾ 4 ᱵᱚᱨᱥᱚ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱚᱱᱟ ᱞᱟᱦᱟᱨᱮ ᱩᱠᱩ ᱩᱠᱩ ᱛᱮ ᱱᱚᱣᱟ ᱥᱟᱨᱡᱚᱢ ᱵᱩᱨᱩ ᱯᱟᱛᱟ ᱠᱚᱵᱤᱱ ᱦᱮᱡ ᱵᱟᱲᱟ ᱟᱠᱟᱱᱟ ᱟᱹᱵᱤᱱ ᱛᱮ? ᱟᱹᱰᱤ ᱟᱹᱰᱤ ᱥᱟᱨᱦᱟᱣ᱾ ᱱᱚᱣᱟ ᱠᱩᱠᱞᱤ ᱫᱚ ᱯᱟᱞᱮ ᱪᱟᱸᱫᱚ ᱵᱚᱸᱜᱟ ᱥᱨᱤᱥᱴᱤ ᱱᱚᱣᱟ ᱫᱚ, ᱱᱚᱣᱟ ᱥᱤᱨᱯᱟᱹ ᱨᱮᱠᱤᱱ ᱦᱚᱠᱫᱟᱨ ᱟᱠᱟᱱᱟ ᱢᱚᱦᱮᱱᱫᱨᱚ ᱦᱮᱢᱵᱨᱚᱢ ᱵᱩᱫᱤᱨᱜᱩᱲ᱾ ᱱᱚᱣᱟ ᱥᱤᱨᱯᱟᱹ ᱫᱚᱠᱤᱱ ᱪᱟᱞᱟ ᱱᱚᱣᱟ ᱟᱞᱮ ᱱᱚᱣᱟ ᱥᱩᱨ ᱱᱮᱴ ᱨᱤᱱᱤᱡ MD ᱥᱚᱫᱩᱱᱟᱛᱷ ᱢᱩᱨᱢᱩ ᱛᱟᱹᱠᱤᱱ᱾ ᱢᱩᱨᱢᱩ ᱥᱟᱨ, ᱱᱚᱣᱟ ᱥᱤᱨᱯᱟᱹ ᱵᱤᱱ ᱪᱟᱞᱟ ᱱᱚᱣᱟ ᱵᱚᱭᱮᱥ ᱱᱮᱴ ᱨᱤᱱᱤᱡ MD ᱥᱚᱫᱩᱱᱟᱛᱷ ᱢᱩᱨᱢᱩ᱾ ᱱᱚᱣᱟ ᱥᱤᱨᱯᱟᱹ ᱫᱚᱠᱤᱱ ᱟᱛᱟᱝᱮᱜᱼᱟ ᱫᱩᱫᱷᱤᱯᱩᱨ ᱠᱷᱚᱱ ᱦᱮᱡ ᱥᱮᱴᱮᱨ ᱟᱠᱟᱱ ᱢᱚᱦᱮᱱᱫᱨᱚ ᱦᱮᱢᱵᱨᱚᱢ ᱥᱯᱮᱥᱟᱞ ᱛᱤᱨᱤ ᱡᱩᱨᱤ᱾ ᱢᱟᱥᱮ ᱟᱹᱵᱤᱱᱟᱜ ᱧᱩᱛᱩᱢ ᱫᱚ ᱞᱟᱹᱭ ᱧᱚᱜ ᱵᱤᱱ, ᱟᱹᱵᱤᱱᱟᱜ ᱟᱲᱟᱝ ᱞᱮ ᱟᱸᱡᱚᱢ ᱧᱚᱜᱟ᱾ ᱟᱹᱵᱤᱱ ᱨᱮᱱ ᱜᱤᱫᱟᱹᱨ ᱯᱤᱫᱟᱹᱨ ᱠᱚᱫᱚ ᱠᱚ ᱦᱩᱭᱩᱜ ᱠᱟᱱ ᱜᱮᱭᱟ ᱪᱮ ᱵᱟᱝ? ᱟᱹᱰᱤ ᱟᱹᱰᱤ ᱨᱟᱹᱥᱠᱟᱹ᱾ ᱱᱤᱭᱟᱹ ᱥᱮᱨᱢᱟ ᱠᱷᱚᱱ ᱟᱹᱠᱤᱱᱟᱜ ᱥᱟᱹᱜᱟᱹᱭ ᱛᱟᱦᱮᱸᱭᱮᱱᱟ, ᱠᱤᱱᱛᱩ ᱥᱯᱮᱥᱟᱞ ᱠᱤᱨᱤ ᱡᱩᱨᱤ ᱥᱤᱨᱯᱟᱹ ᱠᱤᱱ ᱧᱟᱢ ᱮᱫᱟ, ᱢᱟᱱᱮ ᱜᱤᱫᱟᱹᱨ ᱯᱤᱫᱟᱹᱨ ᱨᱮ ᱯᱩᱨᱟᱹ ᱚᱰᱚᱨ ᱟᱠᱟᱫ ᱠᱚᱜᱮᱭᱟ ᱠᱤᱱ, ᱪᱟᱸᱫᱚ ᱵᱚᱸᱜᱟ ᱴᱷᱮᱱ ᱠᱤᱱ ᱚᱰᱚᱨ ᱟᱠᱟᱫ᱾ ᱟᱞᱮᱭᱟᱜ ᱟᱥᱤᱨᱵᱟᱫᱽ ᱛᱟᱦᱮᱸ ᱠᱟᱱᱟ ᱟᱨ ᱛᱟᱦᱮᱱ ᱠᱟᱱᱟ, ᱢᱟᱲᱟᱝ ᱨᱮ ᱵᱟᱪᱷᱟ ᱠᱚᱲᱟ ᱜᱤᱫᱽᱨᱟᱹ ᱠᱚ ᱦᱩᱭᱩᱜ ᱢᱟ᱾